ᱢᱟᱹᱡᱷᱤ ᱡᱩᱫᱤ ᱵᱚ ᱟᱵᱚ ᱥᱤᱞᱮᱠᱴ ᱠᱮᱫᱮᱭᱟ ᱵᱚ, ᱩᱱᱤ ᱢᱟᱹᱡᱷᱤ ᱴᱷᱮᱱ ᱱᱚᱣᱟ ᱨᱟᱭ ᱮᱱᱠᱷᱟᱱ ᱚᱱᱟ ᱫᱚ ᱢᱟᱹᱡᱷᱤ ᱴᱷᱮᱱ ᱦᱤᱡᱩᱜᱼᱟ ᱟᱡ ᱛᱮᱜᱮ᱾ ᱜᱚᱰᱮᱛ ᱴᱷᱮᱱ ᱟᱡ ᱛᱮᱜᱮ ᱦᱤᱡᱩᱜᱼᱟ᱾ ᱡᱚᱜᱽ ᱢᱟᱹᱡᱷᱤ ᱴᱷᱮᱱ ᱟᱡ ᱛᱮᱜᱮ ᱦᱤᱡᱩᱜᱼᱟ᱾ ᱯᱟᱨᱟᱱᱤᱠ ᱴᱷᱮᱱ ᱟᱡ ᱛᱮᱜᱮ ᱦᱤᱡᱩᱜᱼᱟ᱾ ᱠᱤᱱᱛᱩ ᱩᱱᱤ ᱪᱮᱫ ᱞᱮᱠᱟᱛᱮ ᱦᱤᱡᱩᱜᱼᱟ ᱟᱡ ᱴᱷᱮᱱ? ᱢᱟᱱᱮ ᱛᱤᱱ ᱡᱚᱦᱚᱜ ᱩᱱᱤ ᱚᱞ ᱪᱤᱠᱤ, ᱚᱱᱟ ᱥᱮᱪᱮᱫ ᱮ ᱢᱮᱥᱟᱭᱟ ᱛᱤᱱ ᱡᱚᱦᱚᱜ, ᱚᱱᱟ ᱥᱮᱪᱮᱫ ᱢᱮᱥᱟᱭᱟ, ᱚᱱᱟ ᱥᱮᱪᱮᱫ ᱮ ᱢᱮᱥᱟᱭ ᱞᱮᱠᱷᱟᱱ ᱜᱮ ᱟᱡ ᱴᱷᱮᱱ ᱚᱱᱟ ᱫᱟᱲᱮ ᱦᱤᱡᱩᱜᱼᱟ᱾ ᱚᱱᱟ ᱡᱤᱣᱤᱫ ᱫᱷᱤᱨᱤ ᱛᱟᱭ, ᱡᱤᱣᱤᱫ ᱵᱚᱸᱜᱟ ᱠᱟᱱᱟᱭ, ᱢᱟ ᱡᱤᱣᱤᱫ ᱦᱚᱲ ᱠᱟᱱᱟᱭ, ᱡᱤᱣᱤᱫ ᱫᱷᱤᱨᱤ ᱟᱡᱟᱜ ᱡᱤᱣᱤ ᱫᱟᱲᱮ ᱛᱟᱭ ᱚᱱᱟ ᱦᱤᱡᱩᱜᱼᱟ, ᱩᱱ ᱡᱚᱦᱚᱜ ᱴᱷᱤᱠᱟᱹᱭᱟ ᱡᱮ ᱚᱠᱟ ᱫᱚ ᱥᱟᱹᱦᱤᱭᱟ, ᱚᱠᱟ ᱫᱚ ᱜᱟᱹᱞᱤ᱾ ᱵᱩᱜᱤ ᱦᱚᱨᱛᱮ ᱩᱱᱤ ᱥᱮᱱᱚᱜ ᱮ ᱪᱮᱥᱴᱟᱭᱟ, ᱥᱚᱢᱟᱡᱽ ᱤᱫᱤ ᱪᱮᱥᱴᱟᱭᱟ ᱵᱩᱜᱤ ᱦᱚᱨᱛᱮ᱾ ᱚᱠᱟ ᱠᱷᱟᱱ ᱫᱚ ᱤᱧᱟᱹᱜ ᱥᱚᱢᱟᱡᱽ ᱢᱟᱲᱟᱝ ᱥᱮᱫ ᱞᱟᱦᱟᱜᱼᱟ, ᱚᱠᱟᱧ ᱠᱟᱹᱢᱤ ᱞᱮᱠᱷᱟᱱ ᱫᱚ ᱵᱤᱪᱟᱹᱨ ᱨᱮ, ᱚᱠᱟᱧ ᱵᱤᱪᱟᱹᱨ ᱞᱮᱠᱷᱟᱱ ᱫᱚ ᱱᱩᱠᱤᱱ ᱦᱚᱸ ᱱᱮᱭᱟᱭ ᱠᱤᱱ ᱧᱟᱢᱟ, ᱚᱠᱟᱧ ᱠᱟᱹᱢᱤ ᱞᱮᱠᱷᱟᱱ ᱫᱚ ᱦᱚᱲ ᱡᱩᱢᱤᱫ ᱤᱧ ᱫᱚᱦᱚ ᱫᱟᱲᱮᱭᱟᱠᱚᱣᱟ, ᱚᱠᱟᱧ ᱠᱟᱹᱢᱤ ᱞᱮᱠᱷᱟᱱ ᱫᱚ ᱤᱱᱟᱹ ᱫᱤᱱ ᱵᱟᱹᱠᱤ᱾ ᱪᱮᱛᱟᱱ ᱥᱮᱫ ᱪᱟᱞᱟᱣ ᱞᱮᱱᱠᱷᱟᱱ ᱚᱛ ᱨᱮᱜᱮ ᱩᱱᱤ ᱫᱚ ᱞᱤᱴᱟᱹ ᱢᱮᱱᱛᱮ ᱛᱟᱦᱮᱱ ᱠᱟᱱᱟ᱾ ᱠᱤᱱᱛᱩ ᱩᱱᱤ ᱫᱚ ᱢᱟᱨᱟᱝ ᱵᱩᱨᱩ ᱠᱟᱱᱟ᱾ ᱥᱮᱨᱢᱟ ᱨᱮ ᱩᱱᱤ ᱜᱩᱨᱩ ᱜᱚᱢᱠᱮ ᱴᱷᱟᱹᱣᱠᱟᱹ ᱛᱮ ᱚᱞ ᱟᱠᱟᱫ ᱟᱭ, ᱞᱤᱴᱟᱹ ᱜᱮ ᱢᱟᱨᱟᱝ ᱵᱩᱨᱩ ᱟᱭ ᱛᱤᱱ ᱡᱚᱦᱚᱜ ᱡᱟᱦᱮᱨ ᱮᱨᱟ ᱥᱟᱞᱟᱜ ᱢᱮᱥᱟᱜᱼᱟ᱾ ᱡᱟᱦᱮᱨ ᱮᱨᱟ ᱥᱟᱞᱟᱜ ᱛᱤᱱ ᱡᱚᱦᱚᱜ ᱢᱮᱥᱟᱜᱼᱟ? ᱥᱤᱡᱤᱱ ᱢᱮᱱᱟᱜᱼᱟ, ᱴᱟᱭᱤᱢ ᱢᱮᱱᱟᱜᱼᱟ, ᱡᱟᱦᱟᱸ ᱞᱮᱠᱟ ᱞᱟᱹᱭ ᱥᱚᱢᱚᱭ ᱡᱟᱹᱱᱤ, ᱥᱚᱢᱚᱭ ᱡᱟᱹᱱᱤ ᱜᱮ ᱯᱟᱨᱟᱵᱽ ᱯᱩᱱᱟᱹᱭ, ᱥᱚᱢᱚᱭ ᱡᱟᱹᱱᱤ ᱜᱮ ᱯᱟᱨᱟᱵᱽ ᱯᱩᱱᱟᱹᱭ ᱦᱩᱭᱩᱜ ᱠᱟᱱᱟ᱾ ᱢᱩᱞᱩᱜ ᱢᱚᱬᱮ ᱵᱟᱦᱟᱜ ᱠᱟᱱᱟ ᱵᱚᱱ, ᱠᱩᱱᱟᱹᱢᱤ ᱠᱟᱱᱟ ᱵᱚᱱ, ᱥᱚᱦᱨᱟᱭᱚᱜ ᱠᱟᱱᱟ ᱵᱚᱱ, ᱢᱟᱜ ᱢᱚᱬᱮ ᱠᱟᱱᱟ ᱵᱚᱱ᱾ ᱴᱟᱭᱤᱢ ᱢᱮᱱᱟᱜᱼᱟ, ᱡᱟᱦᱟᱸ ᱴᱟᱭᱤᱢ ᱮ ᱚᱞ ᱟᱠᱟᱫ ᱥᱟᱶᱛᱟ ᱨᱮ, ᱜᱩᱨᱩ ᱜᱚᱢᱠᱮ ᱡᱟᱦᱟᱸ ᱵᱮᱫ ᱠᱩᱞᱤ ᱰᱟᱹᱦᱤ ᱨᱮ ᱴᱟᱭᱤᱢ ᱡᱟᱦᱟᱸᱭ ᱚᱞ ᱟᱠᱟᱫ, ᱚᱱᱟ ᱴᱟᱭᱤᱢ ᱨᱮ ᱜᱮ ᱩᱱᱤ ᱞᱤᱴᱟᱹ ᱫᱚ ᱢᱟᱨᱟᱝ ᱵᱩᱨᱩ ᱢᱮᱱᱛᱮ ᱟᱬᱜᱚᱱᱟ᱾ ᱟᱡ ᱚᱱᱟ ᱴᱟᱭᱤᱢ ᱪᱮᱫᱟᱜ ᱚᱞ ᱟᱠᱟᱫ? ᱚᱱᱟ ᱴᱟᱭᱤᱢ ᱫᱚ ᱚᱱᱟ ᱠᱷᱟᱹᱛᱤᱨ ᱮ ᱚᱞ ᱟᱠᱟᱫ, ᱚᱱᱟ ᱯᱟᱨᱟᱵᱽ ᱯᱩᱱᱟᱹᱭ ᱫᱚ ᱚᱱᱟ ᱠᱷᱟᱹᱛᱤᱨ ᱮ ᱚᱞ ᱟᱠᱟᱫ᱾ ᱤᱱᱟᱹ ᱵᱮᱲᱟ ᱨᱮ, ᱤᱱᱟᱹ ᱴᱟᱭᱤᱢ ᱨᱮ ᱢᱤᱫᱴᱤᱡ ᱱᱟᱭᱠᱮ, ᱢᱤᱫᱴᱤᱡ ᱢᱟᱯᱟᱧᱡᱤ ᱠᱚ, ᱢᱟᱹᱡᱷᱤ ᱢᱟᱯᱟᱧᱡᱤ ᱡᱩᱫᱤ ᱠᱚ ᱵᱚᱸᱜᱟᱭᱟᱠᱚ, ᱡᱚᱦᱟᱨᱟᱠᱚ, ᱩᱱ ᱡᱚᱦᱚᱜ ᱡᱟᱦᱮᱨ ᱨᱮ ᱢᱟᱨᱟᱝ ᱵᱩᱨᱩ ᱟᱬᱜᱚᱭᱟ᱾ ᱞᱤᱴᱟᱹ ᱫᱚ ᱟᱬᱜᱚ ᱠᱟᱛᱮ ᱢᱮᱱᱟᱭ ᱜᱮᱭᱟ, ᱫᱟᱬᱟ ᱫᱚ ᱟᱬᱜᱚ ᱠᱟᱛᱮ ᱢᱮᱱᱟᱭ ᱜᱮᱭᱟ, ᱟᱵᱚ ᱫᱟᱬᱟᱱ ᱠᱟᱱ ᱜᱮᱭᱟ᱾ ᱩᱱᱤ ᱡᱟᱦᱟᱸ ᱛᱤᱱᱟᱹᱜ ᱢᱮᱛᱟᱜ ᱩᱱᱤ ᱟᱸᱡᱚᱢ ᱜᱮᱭᱟ᱾ ᱠᱤᱱᱛᱩ ᱢᱟᱨᱟᱝ ᱵᱩᱨᱩ ᱫᱚ ᱚᱱᱠᱟ ᱢᱤᱫᱴᱟᱝ ᱴᱟᱭᱤᱢ ᱨᱮ ᱪᱮᱛᱟᱱ ᱨᱮ ᱪᱤᱠᱟᱹ ᱟᱬᱜᱚ᱾ ᱚᱱᱟ ᱟᱬᱜᱚ ᱫᱟᱲᱮ ᱜᱮ, ᱚᱱᱟ ᱫᱚ ᱯᱟᱨᱟᱵᱽ ᱯᱩᱱᱟᱹᱭ ᱡᱟᱦᱟᱸ ᱴᱷᱟᱹᱣᱠᱟᱹ ᱟᱠᱟᱫ ᱟᱭ ᱠᱚ, ᱵᱮᱫ ᱠᱩᱞᱤ ᱰᱟᱹᱦᱤ ᱨᱮ ᱠᱚ ᱴᱷᱟᱹᱣᱠᱟᱹ, ᱜᱩᱨᱩ ᱜᱚᱢᱠᱮ ᱫᱩᱲᱩᱵ ᱠᱟᱛᱮ ᱵᱤᱪᱟᱹᱨ ᱠᱟᱛᱮ, ᱚᱱᱟ ᱫᱚ ᱚᱱᱠᱟᱱᱟᱜ ᱠᱟᱱᱟ᱾ ᱩᱱ ᱡᱚᱦᱚᱜ ᱢᱟᱨᱟᱝ ᱵᱩᱨᱩ ᱞᱤᱴᱟᱹ, ᱢᱟᱨᱟᱝ ᱵᱩᱨᱩ ᱞᱤᱴᱟᱹ ᱡᱟᱭᱜᱟ ᱫᱚ ᱢᱟᱨᱟᱝ ᱵᱩᱨᱩ ᱟᱬᱜᱚ᱾ ᱟᱨ ᱩᱱ ᱡᱚᱦᱚᱜ ᱩᱱᱤ ᱟᱛᱟᱨ᱾ ᱮᱱᱠᱷᱟᱱ ᱯᱤᱞᱪᱩ ᱜᱟᱲᱟ ᱪᱮᱫ ᱞᱮᱠᱟ ᱠᱚ ᱞᱟᱹᱭ ᱠᱮᱜᱼᱟ, ᱚᱠᱟᱨᱮ ᱢᱮᱱᱟᱭᱟ ᱢᱟᱨᱟᱝ ᱵᱩᱨᱩ, ᱚᱠᱟ ᱞᱮᱠᱟᱭ ᱧᱮᱞᱚᱜᱼᱟ, ᱟᱞᱮ ᱵᱟᱞᱮ ᱧᱮᱞ ᱠᱟᱫᱮᱭᱟ᱾ ᱥᱟᱭᱮᱱᱥ ᱯᱮ ᱴᱷᱤᱠᱟᱹᱭᱟ, ᱵᱟᱞᱮ ᱧᱮᱞ ᱠᱟᱫᱮᱭᱟ᱾ ᱚᱠᱟᱨᱮ ᱢᱮᱱᱟᱭᱟ ᱢᱟᱨᱟᱝ ᱵᱩᱨᱩ? ᱯᱤᱞᱪᱩ ᱦᱟᱲᱟᱢ, ᱯᱤᱞᱪᱩ ᱦᱟᱲᱟᱢ ᱵᱚᱞᱛᱮ ᱫᱤᱱᱟᱹᱢ ᱡᱚᱦᱟᱨ ᱦᱚᱪᱚᱭᱮᱫ ᱞᱮᱭᱟ, ᱱᱤᱛᱚᱜ ᱫᱚ ᱯᱟᱲᱦᱟᱣ ᱠᱟᱜ ᱠᱚᱫᱚ᱾ ᱫᱤᱱᱟᱹᱢ ᱡᱚᱦᱟᱨ ᱦᱚᱪᱚᱭᱮᱫ ᱞᱮᱭᱟ, ᱚᱠᱟ ᱞᱮᱠᱟ ᱢᱟᱱᱮ, ᱚᱠᱟ ᱞᱮᱠᱟ ᱪᱮᱫ ᱮ ᱢᱮᱱ ᱠᱮᱭᱟ? ᱩᱱᱤ ᱫᱚ ᱜᱚᱴᱟ ᱯᱟᱲᱟ ᱢᱮᱱᱟᱭᱟ, ᱜᱚᱴᱟ ᱫᱤᱥᱚᱢᱮ ᱪᱟᱯᱲᱟ᱾ ᱦᱟᱹᱱᱤ ᱧᱮᱞᱮ ᱯᱮ, ᱥᱤᱧ ᱪᱟᱸᱫᱚ ᱞᱮᱠᱟ, ᱦᱟᱹᱱᱤ ᱧᱮᱞᱮ ᱯᱮ, ᱪᱤᱱᱦᱟᱹ ᱠᱟᱱᱟ᱾ ᱟᱨ ᱚᱠᱟ ᱞᱮᱠᱟ ᱯᱟᱲᱟ ᱛᱟᱦᱮᱸ? ᱚᱛ ᱥᱮᱨᱢᱟ ᱚᱣᱟᱨ᱾ ᱱᱚᱣᱟ ᱫᱚ ᱚᱛ ᱥᱮᱨᱢᱟ ᱚᱣᱟᱨ ᱥᱟᱶ ᱯᱮᱭᱟ᱾ ᱯᱮᱭᱟ, ᱚᱠᱟ ᱚᱠᱟ? ᱚᱛ, ᱥᱮᱨᱢᱟ, ᱚᱛ ᱫᱚ ᱚᱠᱚᱭ? ᱫᱷᱟᱹᱨᱛᱤ, ᱥᱮᱨᱢᱟ ᱫᱚ ᱚᱠᱚᱭ? ᱪᱟᱸᱫᱚ, ᱪᱟᱸᱫᱚ ᱢᱮᱱᱟᱭ ᱥᱮᱨᱢᱟ ᱨᱮ ᱪᱮ? ᱚᱣᱟᱨ ᱫᱚ ᱚᱠᱟ? ᱵᱨᱚᱦᱢᱟᱱᱰ, ᱥᱤᱧ ᱪᱟᱸᱫᱚ᱾ ᱵᱨᱚᱦᱢᱟᱱᱰ ᱨᱮ ᱚᱠᱚᱭ ᱥᱤᱧ ᱪᱟᱸᱫᱚ ᱢᱮᱱᱟᱭᱟ? ᱩᱱᱤ ᱜᱟᱬᱟ ᱫᱚ ᱢᱮᱱᱟᱭᱟ ᱱᱤᱛ᱾ ᱡᱟᱦᱟᱸᱭ ᱧᱮᱞᱚᱜ ᱠᱟᱱᱟ ᱥᱤᱧ ᱪᱟᱸᱫᱚ, ᱩᱱᱤ ᱜᱟᱬᱟ ᱫᱚ ᱱᱤᱛ᱾ ᱴᱷᱤᱠ ᱜᱮᱭᱟ? ᱵᱟᱝ ᱧᱮᱞ ᱞᱟᱹᱜᱤᱫ ᱫᱚ ᱚᱠᱚᱭ ᱠᱟᱱᱟᱭ? ᱵᱟᱭ ᱧᱮᱞᱚᱜ ᱡᱮ ᱦᱟᱦᱟᱲᱟ ᱜᱮ ᱛᱟᱦᱮᱸ ᱠᱟᱱᱟ᱾ ᱢᱟᱨᱟᱝ ᱵᱩᱨᱩ ᱚᱠᱟ ᱡᱚᱦᱚᱜ ᱟᱬᱜᱚᱱᱟ, ᱚᱠᱟ ᱡᱚᱦᱚᱜ ᱵᱚ ᱥᱮᱵᱟ ᱞᱮᱠᱷᱟᱱ ᱩᱱᱤ ᱚᱠᱛᱮ ᱟᱬᱜᱚᱱᱟᱭ, ᱩᱱᱤ ᱫᱚ ᱡᱟᱦᱟᱸ ᱟᱡ ᱮ ᱢᱮᱱ ᱟᱠᱟᱫᱼᱟ, ᱡᱟᱦᱟᱸ ᱫᱤᱱ ᱨᱮ ᱯᱚᱨᱚᱵᱽ ᱯᱩᱱᱟᱹᱭ ᱢᱟᱱᱟᱣ ᱫᱚᱨᱠᱟᱨ, ᱩᱱᱤ ᱩᱱᱤᱢ ᱥᱮᱵᱟᱭ ᱠᱷᱟᱱ ᱢᱟᱨᱟᱝ ᱵᱩᱨᱩ ᱫᱟᱲᱮ ᱟᱢ ᱴᱷᱮᱱ ᱚᱱᱟ ᱮᱢ ᱟᱠᱟᱫᱼᱟ᱾ ᱥᱳᱞᱟᱨ ᱥᱤᱥᱴᱮᱢ ᱨᱮᱭᱟᱜ ᱫᱟᱲᱮ, ᱥᱳᱞᱟᱨ ᱥᱤᱥᱴᱮᱢ ᱨᱮ ᱥᱤᱧᱚᱛ ᱫᱤᱥᱚᱢ ᱨᱮᱭᱟᱜ ᱫᱟᱲᱮ᱾ ᱱᱚᱣᱟ ᱫᱚ ᱮᱴᱟᱜ ᱡᱟᱹᱛᱤ ᱫᱚᱠᱚ ᱴᱷᱤᱠᱟᱹᱭᱟ, ᱵᱟᱦᱨᱮ ᱫᱤᱥᱚᱢ ᱫᱚᱠᱚ ᱴᱷᱤᱠᱟᱹᱭᱟ, ᱥᱨᱮᱥᱴᱷᱚ ᱥᱛᱷᱟᱱ ᱠᱚ ᱢᱮᱱᱮᱜᱼᱟ᱾ ᱱᱚᱰᱮ ᱢᱤᱫᱴᱤᱡ ᱫᱟᱲᱮ ᱢᱮᱱᱟᱜᱼᱟ ᱢᱚᱭᱩᱨᱵᱷᱚᱸᱡᱽ ᱨᱮ, ᱡᱟᱦᱟᱸ ᱠᱚᱨᱮ ᱱᱚᱝᱠᱟᱱ ᱫᱟᱲᱮ ᱢᱮᱱᱟᱜᱼᱟ ᱡᱟᱦᱟᱸ ᱣᱟᱨᱞᱰ ᱨᱮ ᱥᱤᱧᱚᱛ ᱫᱤᱥᱚᱢ ᱵᱷᱟᱨᱚᱛ ᱪᱮᱫ ᱣᱟᱨᱞᱰ ᱮ ᱪᱟᱞᱟᱜᱼᱟ, ᱵᱷᱟᱨᱚᱛ ᱣᱟᱨᱞᱰ ᱮ ᱪᱟᱞᱟᱜᱼᱟ᱾ ᱚᱱᱠᱟ ᱫᱚ᱾ ᱠᱤᱱᱛᱩ ᱟᱵᱚ ᱡᱟᱦᱟᱸᱭ ᱡᱟᱹᱛᱤ ᱚᱱᱟ ᱥᱮᱵᱟ ᱨᱮᱭᱟᱜ ᱠᱟᱛᱷᱟ ᱟᱵᱚ ᱵᱟᱵᱚ ᱡᱩᱢᱤᱫ ᱫᱟᱲᱮᱭᱟᱜ ᱠᱟᱱᱟ, ᱪᱮᱫ ᱞᱟᱹᱜᱤᱫ? ᱥᱮᱪᱮᱫ ᱫᱟᱲᱮ ᱵᱟᱲᱟᱭ ᱠᱟᱱᱟ᱾ ᱱᱩᱠᱤᱱ ᱯᱮᱭᱟ ᱠᱤᱱ ᱢᱮᱥᱟᱜᱼᱟ, ᱛᱚᱵᱮ ᱱᱟᱦᱟᱜ ᱚᱸᱰᱮ ᱩᱱᱤ ᱫᱚ ᱦᱤᱡᱩᱜᱼᱟ᱾ ᱥᱮᱪᱮᱫ ᱫᱟᱲᱮ ᱫᱚ ᱚᱠᱟ ᱠᱷᱚᱱ ᱦᱤᱡᱩᱜᱼᱟ? ᱩᱱᱤ ᱫᱚ ᱚᱛ ᱢᱩᱪᱟᱹᱫ, ᱥᱮᱨᱢᱟ ᱢᱩᱪᱟᱹᱫ᱾ ᱚᱱᱟ ᱫᱚ ᱪᱮᱫ ᱠᱟᱱᱟ? ᱵᱨᱚᱦᱢᱟᱱᱰ ᱠᱟᱱᱟ, ᱤᱭᱩᱱᱤᱵᱷᱟᱨᱥ ᱠᱟᱱᱟ᱾ ᱚᱱᱟ ᱫᱚ ᱚᱠᱟ ᱠᱟᱱᱟ? ᱚᱛ ᱠᱷᱚᱱ ᱵᱟᱦᱨᱮ ᱨᱮ, ᱚᱛ ᱢᱩᱪᱟᱹᱫ᱾ ᱥᱮᱨᱢᱟ ᱠᱷᱚᱱ ᱵᱟᱦᱨᱮ ᱵᱨᱚᱦᱢᱟᱱᱰ, ᱤᱭᱩᱱᱤᱵᱷᱟᱨᱥ, ᱦᱮᱸ ᱪᱮ? ᱱᱚᱰᱮ ᱥᱮᱪᱮᱫ ᱵᱟᱵᱚ ᱢᱮᱥᱟᱭ ᱠᱟᱱᱟ᱾ ᱚᱠᱟ ᱵᱟᱭ ᱢᱮᱥᱟᱭ ᱠᱟᱱᱟ? ᱥᱟᱶᱛᱟ ᱨᱮ ᱵᱟᱵᱚ ᱢᱮᱥᱟᱭ ᱠᱟᱱᱟ᱾ ᱢᱟᱹᱡᱷᱤ ᱠᱚ, ᱯᱟᱨᱜᱟᱱᱟ ᱠᱚ, ᱢᱚᱬᱮ ᱦᱚᱲ ᱡᱟᱦᱟᱸᱭ ᱢᱟᱯᱟᱡᱤ ᱠᱚ ᱢᱮᱱᱟᱜ ᱠᱚᱣᱟ, ᱱᱩᱠᱩ ᱱᱚᱰᱮ ᱚᱞ ᱵᱟᱠᱚ ᱚᱞ ᱞᱮᱠᱷᱟᱱ ᱩᱱᱠᱩ ᱚᱱᱟ ᱫᱟᱲᱮ ᱟᱠᱚ ᱛᱮᱜᱮ ᱠᱚ ᱵᱚᱸᱜᱟᱭᱟ, ᱩᱱᱤ ᱥᱟᱭ ᱢᱤᱫ ᱟᱡ ᱛᱮᱜᱮ ᱨᱚᱲᱮᱭᱟ, ᱩᱱᱤ ᱚᱞ ᱦᱚᱸᱭ ᱦᱮᱡ ᱫᱟᱲᱮᱭᱟᱜᱼᱟ᱾ ᱩᱱᱤ ᱩᱭᱦᱟᱹᱨᱟᱭ, ᱦᱮᱸ, ᱪᱮᱫ ᱪᱮᱫ ᱟᱢᱟᱜ ᱤᱧ ᱫᱤᱥᱚᱢ ᱨᱮ ᱡᱟᱭᱜᱟ ᱵᱟᱹᱧ ᱧᱟᱢᱟ, ᱥᱠᱩᱞ ᱵᱟᱹᱧ ᱧᱟᱢᱟ, ᱥᱚᱨᱠᱟᱨ ᱵᱟᱭ ᱵᱟᱛᱟᱣᱟ, ᱨᱚᱲ ᱢᱮ ᱥᱚᱨᱠᱟᱨ, ᱨᱚᱲ ᱢᱮ ᱤᱧ ᱫᱤᱥᱚᱢ ᱦᱚᱲ ᱥᱩᱫᱷᱟᱹᱨ ᱢᱮ, ᱥᱟᱱᱛᱟᱲ ᱦᱚᱲ ᱡᱚᱛᱚ ᱚᱞᱟ, ᱡᱤᱣᱤ ᱚᱞᱟ, ᱡᱚᱛᱚ ᱡᱤᱣᱤ ᱨᱤᱱᱤᱡ ᱢᱟᱹᱞᱤᱠ ᱠᱟᱱᱟᱭ ᱪᱮ? ᱢᱟᱨᱟᱝ ᱵᱩᱨᱩ ᱫᱚ ᱚᱠᱚᱭ ᱠᱟᱱᱟ? ᱡᱚᱛᱚ ᱢᱟᱨᱟᱝᱟ ᱟᱨ ᱡᱟᱦᱟᱸᱭ ᱡᱚᱛᱚ ᱠᱚ ᱜᱚᱲᱚᱣᱟᱭᱟ, ᱡᱚᱛᱚ ᱡᱤᱣᱤ ᱨᱤᱱᱤᱡ ᱢᱟᱹᱞᱤᱠ ᱠᱟᱱᱟ᱾ ᱚᱠᱟ ᱡᱤᱣᱤ ᱨᱤᱱᱤᱡ? ᱦᱚᱲᱟᱜ ᱡᱤᱣᱤ ᱨᱮᱭᱟᱜ ᱦᱚᱸ ᱟᱨ ᱡᱟᱦᱟᱸ ᱜᱮ ᱢᱮᱱᱟᱜ ᱠᱚᱣᱟ, ᱵᱤᱧ ᱠᱚ, ᱠᱤᱫᱤᱧ ᱠᱚ, ᱩᱱᱠᱩ ᱫᱚ ᱡᱤᱣᱤ ᱢᱮᱱᱟᱜᱼᱟ ᱪᱮ, ᱡᱤᱵᱽᱼᱡᱤᱭᱟᱹᱞᱤ? ᱡᱩᱫᱤ ᱵᱷᱟᱹᱜᱟᱹᱭ ᱦᱩᱭᱩᱜ ᱠᱟᱱᱟ ᱟᱛᱳ ᱨᱮ, ᱚᱸᱰᱮ ᱟᱵᱚ ᱥᱮᱪᱮᱫ ᱫᱟᱲᱮ ᱵᱟᱝᱵᱚ ᱢᱮᱥᱟ ᱫᱟᱲᱮᱭᱟᱠᱚᱣᱟ, ᱥᱮᱪᱮᱫ ᱫᱟᱲᱮ ᱵᱟᱝᱵᱚ ᱥᱮᱴᱮᱨ ᱫᱟᱲᱮᱭᱟᱠᱚᱣᱟ᱾ ᱥᱴᱩᱰᱮᱱᱴ ᱫᱚᱠᱚ ᱪᱮᱫᱚᱜ ᱜᱮᱭᱟ, ᱥᱠᱩᱞ ᱦᱩᱭᱩᱜᱼᱟ, ᱟᱫᱚ ᱥᱯᱤᱨᱤᱪᱩᱣᱟᱞ ᱜᱩᱨᱩ ᱠᱟᱱᱟ ᱠᱤᱱ, ᱥᱯᱤᱨᱤᱪᱩᱣᱟᱞ ᱫᱟᱲᱮ ᱚᱱᱟ ᱦᱚᱸ ᱫᱚᱨᱠᱟᱨ᱾ ᱛᱚᱵᱮ ᱮᱱᱟᱝ ᱮᱥᱮᱠᱟ ᱵᱮᱥ ᱪᱟᱞᱟᱜᱼᱟ, ᱮᱥᱮᱠᱟ ᱦᱚᱲ ᱵᱟᱝ ᱥᱟᱶ, ᱮᱥᱮᱠᱟ ᱨᱮ ᱯᱩᱭᱥᱟᱹ ᱵᱟᱝ ᱥᱟᱶ, ᱮᱥᱮᱠᱟ ᱨᱮ ᱥᱠᱩᱞ ᱠᱚᱞᱮᱡᱽ ᱠᱚᱨᱮ ᱵᱟᱝ ᱥᱟᱶ᱾ ᱥᱟᱶᱛᱟ ᱨᱮ ᱮᱢᱚᱜ ᱞᱟᱹᱜᱤᱫ ᱦᱚᱲ ᱟᱹᱰᱤ ᱜᱟᱱ ᱦᱚᱲ, ᱠᱤᱱᱛᱩ ᱚᱸᱰᱮ ᱥᱮᱴᱮᱨᱚᱜ ᱠᱟᱱᱟ, ᱚᱱᱟ ᱫᱟᱲᱮ ᱟᱠᱚ ᱴᱷᱮᱱ ᱮᱢᱚᱜ ᱠᱟᱱᱟ᱾ ᱥᱳᱞᱟᱨ ᱥᱤᱥᱴᱮᱢ ᱨᱮᱭᱟᱜ ᱥᱤᱧᱚᱛ ᱫᱤᱥᱚᱢ ᱨᱮᱭᱟᱜ ᱫᱟᱲᱮ, ᱥᱤᱧᱚᱛ ᱫᱤᱥᱚᱢ ᱨᱮ ᱟᱢᱟᱜ ᱥᱟᱶᱛᱟ ᱨᱮᱭᱟᱜ ᱫᱟᱲᱮ, ᱱᱚᱣᱟ ᱥᱮᱪᱮᱫ ᱨᱮᱭᱟᱜ ᱫᱟᱲᱮ, ᱚᱸᱰᱮ ᱵᱤᱱ ᱥᱮᱪᱮᱫ ᱫᱟᱲᱮᱭᱟᱜᱼᱟ᱾ ᱚᱱᱟᱛᱮ ᱜᱩᱨᱩ ᱜᱚᱢᱠᱮ ᱞᱤᱧ ᱚᱞ ᱟᱠᱟᱫ ᱵᱮᱝᱜᱚᱞ ᱠᱚᱨᱮ ᱦᱚᱸ, ᱵᱮᱝᱜᱚᱞ ᱠᱚᱨᱮ ᱵᱮᱥ ᱴᱷᱤᱠ ᱤᱧ ᱫᱟᱬᱟ ᱞᱮᱫᱼᱟ, ᱵᱟᱰᱟᱭᱟ ᱵᱤᱱ ᱡᱮ ᱪᱮᱫ ᱞᱮᱠᱟ ᱠᱚ ᱢᱮᱱᱫᱚ, ᱚᱸᱰᱮ ᱠᱤᱱ ᱚᱞ ᱠᱮᱜᱼᱟ ᱡᱮ ᱟᱞᱮ ᱵᱟᱛᱚ ᱦᱚᱨ ᱫᱚ ᱛᱤᱱᱟᱹᱜ ᱥᱟᱺᱜᱤᱧᱟ, ᱵᱟᱦᱟ ᱵᱩᱨᱩ ᱫᱚ ᱛᱤᱱᱟᱹᱜ ᱥᱟᱺᱜᱤᱧᱟ? ᱵᱟᱦᱟ, ᱵᱟᱦᱟ ᱢᱟᱱᱮ ᱱᱟᱜ ᱯᱮ ᱴᱷᱤᱠᱟᱹᱭᱮᱫ ᱫᱚ, ᱵᱟᱦᱟ ᱫᱚ ᱪᱮᱫ ᱠᱟᱱᱟ? ᱚᱞ ᱠᱟᱱᱟ᱾ ᱪᱮᱫ ᱠᱚ ᱢᱮᱛᱟᱜᱼᱟ? ᱵᱤᱫᱩ ᱪᱟᱸᱫᱟᱱ ᱵᱷᱤᱲ ᱨᱮ ᱪᱮᱫ ᱠᱚ ᱢᱮᱛᱟᱜᱼᱟ? ᱵᱟᱦᱟ᱾ ᱠᱚᱪᱟ ᱠᱷᱚᱱ ᱨᱮ ᱵᱟᱦᱟ, ᱞᱟᱹᱭ ᱠᱚ, ᱟᱨᱮ ᱵᱟᱦᱟ, ᱠᱩᱥᱩᱢ ᱵᱤᱞᱤ᱾ ᱵᱤᱫᱩ ᱪᱟᱸᱫᱟᱱ ᱥᱮᱨᱮᱧ ᱠᱚ ᱚᱞ ᱠᱮᱫᱼᱟ ᱪᱮ? ᱠᱚᱪᱟ ᱠᱷᱚᱱ ᱨᱮ ᱵᱟᱦᱟᱢ ᱢᱚᱦᱚᱠᱚᱜ, ᱟᱨᱮ ᱵᱟᱦᱟᱢ ᱠᱩᱥᱩᱢ ᱵᱤᱞᱤ᱾ ᱵᱟᱦᱟᱭᱤᱡ ᱫᱚᱭ ᱵᱟᱦᱟ ᱢᱮ ᱥᱮᱫ ᱫᱚ, ᱵᱟᱦᱟᱭᱤᱡ ᱫᱚ ᱵᱟᱦᱟᱭ ᱛᱷᱤᱛᱤᱨ ᱥᱮᱫ ᱫᱚ ᱵᱟᱦᱟ ᱢᱮᱭᱟ᱾ ᱵᱟᱦᱟᱭᱤᱡ ᱫᱚ ᱵᱟᱦᱟᱭ ᱛᱷᱤᱛᱤᱨ ᱥᱮᱫ ᱫᱚ ᱵᱟᱦᱟ ᱢᱮᱭᱟ᱾ ᱟᱨᱮ ᱵᱟᱦᱟ ᱠᱩᱥᱩᱢ ᱵᱤᱞᱤ᱾ ᱛᱟᱭᱚᱢ ᱫᱚ ᱦᱚᱭ ᱵᱚᱸᱜᱟᱭ ᱢᱮᱛᱟᱭᱟ ᱜᱩᱨᱩ ᱜᱚᱢᱠᱮ᱾ ᱦᱚᱭ ᱫᱚᱥᱮ ᱦᱤᱥᱤᱫ ᱦᱤᱥᱤᱫ ᱦᱚᱭ ᱫᱚ ᱦᱚᱭ ᱢᱮ᱾ ᱵᱟᱦᱟ ᱨᱮᱭᱟᱜ ᱥᱚ ᱫᱚ ᱢᱮᱛᱟᱭ ᱢᱮ᱾ ᱦᱤᱥᱤᱫ ᱦᱤᱥᱤᱫ ᱦᱚᱭ ᱫᱚ ᱵᱟᱦᱟ ᱨᱮᱭᱟᱜ ᱥᱚ ᱫᱚ ᱢᱮᱛᱟᱭ ᱢᱮ᱾ ᱵᱟᱦᱟᱭᱤᱡ ᱫᱚ ᱵᱟᱦᱟᱭ ᱛᱷᱤᱛ ᱡᱚᱝ ᱢᱟ᱾ ᱟᱨ ᱵᱟᱦᱟᱭ ᱵᱟᱦᱟ᱾ ᱛᱮᱦᱮᱧ ᱫᱚ ᱟᱯᱮ ᱴᱷᱮᱱ ᱵᱟᱭ ᱥᱮᱴᱮᱨ ᱟᱠᱟᱱᱟ ᱡᱮ ᱦᱤᱥᱤᱫ ᱦᱤᱥᱤᱫ ᱦᱚᱭᱤᱧ ᱢᱮᱛᱟᱭ ᱠᱟᱱᱟ ᱤᱧ ᱦᱚᱸ᱾ ᱡᱮ ᱢᱟᱹᱡᱷᱤ ᱢᱟᱰᱮᱛ ᱠᱚ ᱴᱷᱤᱠᱟᱹᱭ ᱢᱟᱠᱚ, ᱚᱱᱟ ᱵᱟᱦᱟ ᱫᱚᱠᱚ ᱜᱚᱴᱟᱭ᱾ ᱚᱱᱟ ᱫᱚ ᱦᱩᱭᱩᱜ ᱠᱟᱱᱟ ᱚᱞᱪᱤᱠᱤ, ᱚᱞᱪᱤᱠᱤ ᱵᱟᱦᱟ, ᱚᱞᱪᱤᱠᱤ ᱫᱚ ᱵᱟᱦᱟ᱾ ᱮᱱᱠᱷᱟᱱ ᱜᱩᱨᱩ ᱜᱚᱢᱠᱮ ᱚᱞ ᱠᱮᱜᱼᱟᱭ, ᱦᱟᱞᱮ ᱵᱟᱛᱚ, ᱛᱤᱱᱟᱹᱜ ᱫᱤᱱ ᱵᱟᱦᱟ ᱰᱩᱵᱩᱨ ᱥᱮᱴᱮᱨᱚᱜ ᱫᱚ? ᱛᱤᱱᱟᱹᱜ ᱥᱟᱺᱜᱤᱧᱟ ᱵᱟᱦᱟ ᱰᱩᱵᱩᱨ ᱥᱮᱴᱮᱨᱚᱜ ᱫᱚ? ᱜᱩᱨᱩ ᱜᱚᱢᱠᱮ ᱚᱸᱰᱮ ᱚᱞ ᱠᱮᱜᱼᱟᱭ, ᱥᱟᱶᱛᱟ ᱥᱟᱜᱟᱲ ᱚᱞ ᱢᱮ, ᱥᱟᱶᱛᱟ ᱥᱟᱜᱟᱲ ᱚᱞ ᱢᱮ, ᱱᱤᱛ ᱜᱮᱢ ᱥᱮᱴᱮᱨᱚᱜ᱾ ᱥᱟᱶᱛᱟ ᱥᱟᱜᱟᱲ, ᱚᱱᱟ ᱥᱟᱶᱛᱟ ᱪᱮᱫ ᱠᱟᱱᱟ? ᱚᱱᱟ ᱥᱟᱜᱟᱲ ᱚᱞ ᱢᱮ, ᱱᱤᱛ ᱜᱮᱢ ᱥᱮᱴᱮᱨᱚᱜ᱾ ᱢᱟᱨᱟᱝ ᱵᱟᱹᱵᱩ ᱛᱟᱹᱠᱤᱱ ᱞᱤᱧ ᱜᱟᱞᱢᱟᱨᱟᱣ ᱠᱟᱱ ᱛᱟᱦᱮᱸᱫ᱾ ᱱᱚᱣᱟ ᱟᱹᱛᱩ ᱨᱮᱜᱮ ᱢᱤᱫᱴᱤᱡ ᱜᱚᱢᱠᱮ ᱛᱟᱹᱠᱤᱱ ᱢᱮᱱᱟᱜ ᱠᱤᱱᱟ, ᱜᱩᱨᱩ ᱜᱚᱢᱠᱮ ᱥᱟᱞᱟᱜ᱾ ᱪᱮᱫ ᱧᱩᱛᱩᱢ ᱛᱟᱹᱠᱤᱱ? ᱯᱚᱛᱚᱵ ᱠᱤᱱ ᱚᱞ ᱞᱮᱫᱼᱟ ᱡᱟᱦᱟᱸᱭ ᱥᱟᱶᱛᱟ ᱥᱟᱜᱟᱲ ᱴᱩᱣᱟᱹᱨ ᱜᱟᱹᱰᱩ᱾ ᱥᱟᱶᱛᱟ ᱥᱟᱜᱟᱲ ᱴᱩᱣᱟᱹᱨ ᱜᱟᱹᱰᱩ᱾ ᱥᱟᱶᱛᱟ ᱥᱟᱜᱟᱲ ᱫᱚ ᱚᱠᱟ ᱠᱟᱱᱟ? ᱱᱚᱣᱟ ᱠᱟᱱᱟ᱾ ᱡᱟᱦᱟᱸ ᱨᱮ ᱪᱮᱫ ᱢᱮᱱᱟᱜᱼᱟ? ᱥᱟᱶᱛᱟ ᱫᱟᱲᱮ ᱢᱮᱱᱟᱜᱼᱟ᱾ ᱚᱠᱟ ᱫᱷᱟᱹᱨᱤᱡ ᱢᱮᱱᱟᱜᱼᱟ ᱥᱟᱶᱛᱟ ᱫᱟᱲᱮ? ᱵᱚᱦᱚᱜ ᱢᱩᱪᱟᱹᱫ ᱠᱷᱚᱱ ᱱᱚᱣᱟ ᱢᱩᱪᱟᱹᱫ ᱫᱷᱟᱹᱨᱤᱡ᱾ ᱚᱞ ᱫᱟᱲᱮ ᱚᱠᱟ ᱠᱷᱚᱱ ᱢᱮᱱᱟᱜᱼᱟ? ᱵᱚᱦᱚᱜ ᱢᱩᱪᱟᱹᱫ ᱠᱷᱚᱱ᱾ ᱞᱟᱠᱪᱟᱨ ᱫᱟᱲᱮ, ᱟᱵᱚᱣᱟᱜ ᱥᱮᱨᱮᱧ ᱮᱱᱮᱡ᱾ ᱞᱟᱠᱪᱟᱨ ᱫᱚ ᱚᱠᱟ ᱠᱟᱱᱟ? ᱥᱮᱨᱮᱧ ᱮᱱᱮᱡ᱾ ᱞᱟᱜᱽᱲᱮ ᱮᱱᱮᱡ ᱞᱟᱹᱜᱤᱫ ᱩᱱᱠᱤᱱ ᱫᱚ ᱚᱠᱟ ᱞᱮᱠᱟ ᱜᱨᱚᱦᱚᱱ ᱠᱚ ᱦᱚᱲ ᱥᱮᱨᱮᱧ᱾ ᱦᱚᱲ ᱥᱮᱨᱮᱧ ᱵᱚᱱ ᱥᱮᱨᱮᱧ ᱞᱮᱠᱷᱟᱱ ᱡᱟᱦᱟᱸ ᱠᱚ ᱵᱚᱸᱜᱟᱭᱟ ᱠᱚ, ᱦᱚᱨ ᱟᱲᱮ ᱠᱚᱨᱮ ᱠᱚ ᱵᱚᱸᱜᱟᱭᱟ ᱠᱚ, ᱚᱡᱷᱟ ᱠᱚ ᱥᱚᱠᱟ ᱠᱚ ᱵᱩᱡᱷᱟᱹᱣ ᱠᱟᱜ ᱠᱚᱣᱟ ᱪᱮ? ᱪᱟᱹᱨᱤ ᱪᱷᱚᱠ ᱨᱮ, ᱦᱳᱭ ᱥᱮ? ᱟᱢ ᱡᱩᱫᱤᱢ ᱥᱮᱨᱮᱧ ᱞᱮᱠᱷᱟᱱ ᱦᱚᱲ ᱥᱮᱨᱮᱧ, ᱩᱱᱤ ᱡᱩᱫᱤ ᱵᱟᱹᱲᱤᱡ ᱮ ᱵᱚᱸᱜᱟ ᱟᱠᱟᱱ, ᱦᱚᱲ ᱥᱮᱨᱮᱧ ᱨᱮ ᱥᱮᱨᱢᱟ ᱠᱷᱚᱱ ᱦᱚᱲ ᱫᱚ ᱚᱠᱟ ᱠᱟᱱᱟ ᱵᱚᱱ? ᱚᱠᱟ ᱠᱟᱱᱟ? ᱡᱮᱞᱮᱧ ᱦᱚᱲ ᱠᱚ ᱢᱮᱱᱟ, ᱦᱮᱸ ᱪᱮ? ᱥᱮᱨᱢᱟ ᱨᱮ ᱢᱮᱱᱟᱜ ᱥᱮᱴᱮᱨᱚᱜᱼᱟ ᱢᱟᱨᱟᱝ ᱵᱩᱨᱩ ᱴᱷᱮᱱ ᱥᱮᱴᱮᱨᱚᱜᱼᱟ᱾ ᱟᱵᱚᱣᱟᱜ ᱦᱟᱯᱲᱟᱢ ᱠᱚᱣᱟᱜ ᱜᱟᱹᱭ ᱰᱟᱦᱟᱨ ᱠᱚ ᱢᱮᱱᱟᱜᱼᱟ, ᱦᱚᱲ ᱠᱟᱱᱟ ᱠᱚ᱾ ᱞᱟᱠᱪᱟᱨ ᱨᱮ, ᱚᱱᱟ ᱞᱟᱠᱪᱟᱨ ᱫᱚ ᱚᱱᱟ ᱠᱚ ᱛᱟᱦᱮᱸ᱾ ᱥᱮᱪᱮᱫ ᱫᱚ ᱚᱞᱪᱤᱠᱤ ᱠᱟᱱᱟ, ᱟᱨ ᱥᱟᱶᱛᱟ ᱫᱚ ᱫᱷᱚᱨᱚᱢ ᱠᱟᱱᱟ, ᱡᱟᱦᱟᱸ ᱤᱭᱟᱹ ᱥᱟᱞᱟᱜ ᱢᱮᱱᱟᱜᱼᱟ, ᱚᱛ ᱥᱟᱞᱟᱜ ᱡᱩᱲᱟᱹᱣ ᱠᱟᱱᱟ, ᱦᱩᱞ ᱠᱟᱱᱟ, ᱚᱛ ᱥᱟᱞᱟᱜ ᱡᱩᱲᱟᱹᱣ ᱠᱟᱱᱟ᱾ ᱚᱠᱟ ᱞᱮᱠᱟ ᱡᱩᱲᱟᱹᱣ ᱠᱚᱜᱼᱟ? ᱛᱚ ᱩᱢᱩᱞ ᱥᱟᱞᱟᱜ ᱡᱩᱲᱟᱹᱣ ᱠᱟᱱᱟ᱾ ᱟᱵᱚ ᱡᱟᱦᱮᱨ ᱨᱮᱵᱚᱱ ᱵᱚᱸᱜᱟᱭᱟ, ᱯᱚᱥᱪᱤᱢ ᱪᱟᱹᱲᱤ ᱨᱮᱵᱚᱱ ᱵᱚᱸᱜᱟᱭᱟ, ᱪᱮᱫ? ᱡᱟᱦᱮᱨ ᱨᱮᱫᱚ ᱥᱤᱧ ᱪᱟᱸᱫᱟ ᱨᱟᱠᱟᱵ᱾ ᱩᱢᱩᱞ ᱚᱠᱟ ᱥᱮᱫ ᱧᱩᱨᱩᱜᱼᱟ? ᱯᱚᱥᱪᱤᱢ ᱥᱮᱫ ᱧᱩᱨᱩᱜᱼᱟ ᱪᱮ? ᱢᱟᱲᱟᱝ ᱥᱮᱫ ᱧᱩᱨᱩᱜᱼᱟ? ᱚᱱᱟ ᱩᱢᱩᱞ ᱧᱩᱨᱩᱜ ᱠᱟᱱᱟ, ᱩᱢᱩᱞ ᱨᱮ ᱪᱟᱹᱲᱤ ᱛᱟᱦᱮᱱᱟ, ᱪᱟᱹᱲᱤ ᱛᱟᱦᱮᱱᱟ᱾ ᱪᱮᱫ ᱞᱟᱹᱜᱤᱫ ᱵᱚᱱ ᱤᱭᱟᱹᱭᱟ ᱩᱢᱩᱞ? ᱩᱢᱩᱞ ᱫᱚ ᱟᱵᱚᱣᱟᱜ ᱫᱚ ᱩᱢᱩᱞ ᱜᱮ ᱟᱵᱚ ᱫᱚ ᱟᱵᱚᱣᱟᱜ ᱧᱤᱫᱟᱹ ᱫᱟᱲᱮ᱾ ᱚᱱᱟ ᱫᱟᱲᱮ ᱥᱤᱧ ᱪᱟᱸᱫᱚ ᱥᱟᱞᱟᱜ ᱡᱩᱲᱟᱹᱣ ᱛᱟᱦᱮᱱ ᱠᱟᱱᱟ᱾ ᱧᱮᱞᱚᱜ ᱠᱟᱱᱟ ᱥᱤᱧ ᱪᱟᱸᱫᱚ, ᱩᱱᱤ ᱥᱟᱞᱟᱜ ᱫᱚ ᱚᱱᱟ ᱫᱚ ᱵᱷᱤᱛᱨᱤ ᱟᱨᱦᱚᱸ ᱢᱤᱫᱴᱮᱱ ᱥᱤᱧ ᱪᱟᱸᱫᱚ ᱢᱮᱱᱟᱭᱟ, ᱵᱟᱭ ᱧᱮᱞᱚᱜ ᱠᱟᱱᱟ᱾ ᱚᱱᱠᱟ ᱡᱩᱲᱟᱹᱣ ᱠᱟᱛᱮ, ᱚᱱᱠᱟ ᱡᱩᱲᱟᱹᱣ ᱠᱟᱛᱮ ᱚᱸᱰᱮ ᱢᱮᱱᱟᱜᱼᱟ, ᱚᱸᱰᱮ ᱥᱟᱶᱛᱟ ᱥᱮᱪᱮᱫ ᱞᱟᱠᱪᱟᱨ ᱢᱮᱱᱫᱚ ᱡᱮᱴᱟᱭ ᱛᱟᱦᱮᱱ ᱠᱟᱱᱟ, ᱢᱟᱨᱟᱝ ᱵᱩᱨᱩ ᱵᱟᱭ ᱦᱮᱴᱮᱨ ᱫᱟᱲᱮᱭᱟᱜ ᱠᱟᱱᱟ᱾ ᱪᱮᱫ ᱞᱟᱹᱜᱤᱫ ᱵᱟᱭ ᱦᱮᱴᱮᱨ ᱫᱟᱲᱮᱭᱟᱜ ᱠᱟᱱᱟ? ᱡᱮᱦᱮᱛᱩ ᱟᱡᱟᱜ ᱫᱤᱱ ᱟᱠᱟᱱ ᱫᱤᱱ ᱨᱮ ᱵᱟᱵᱚ ᱴᱷᱤᱠ ᱜᱮᱭᱟ? ᱱᱤᱛᱚᱜ ᱚᱛ ᱥᱚᱸᱜᱮ ᱠᱚ ᱮᱢᱟᱭ ᱠᱟᱱᱟ᱾ ᱩᱱᱤ ᱡᱟᱦᱟᱸ ᱚᱛ ᱨᱮ ᱡᱟᱦᱟᱸ ᱱᱤᱛᱚᱜ ᱡᱟᱦᱟᱸᱭ ᱢᱟᱨᱟᱝ ᱵᱩᱨᱩ ᱠᱟᱱᱟᱭ, ᱩᱱᱤ ᱫᱚ ᱚᱱᱟ ᱫᱤᱱ ᱫᱚ ᱵᱟᱭ ᱦᱤᱡᱩᱜᱼᱟ᱾ ᱟᱢ ᱚᱱᱟ ᱢᱟᱱᱟᱣ ᱦᱩᱭ ᱟᱢᱟ, ᱚᱱᱟ ᱞᱟᱠᱪᱟᱨ, ᱟᱢ ᱚᱱᱟ ᱵᱚᱸᱜᱟ ᱵᱩᱨᱩ ᱢᱟᱱᱟᱣ ᱦᱩᱭ ᱟᱢᱟ, ᱟᱢ ᱚᱱᱟ ᱯᱟᱸᱡᱟ ᱦᱩᱭ ᱟᱢᱟ, ᱟᱢ ᱚᱞ ᱢᱮᱥᱟ ᱦᱩᱭ ᱟᱢᱟ᱾ ᱚᱞ ᱢᱮᱥᱟ ᱦᱩᱭ ᱟᱢᱟ᱾ ᱚᱞ ᱢᱮᱥᱟ ᱠᱟᱛᱮ ᱪᱮᱠᱟᱭᱮᱱᱟ? ᱚᱱᱟ ᱨᱚᱲ ᱥᱟᱞᱟᱜ ᱚᱞ ᱡᱟᱦᱟᱸ, ᱩᱱᱤ ᱚᱛ ᱢᱩᱪᱟᱹᱫ ᱥᱮᱱᱚᱜ, ᱩᱱᱤ ᱥᱟᱞᱟᱜ ᱡᱩᱲᱟᱹᱣ ᱮᱱᱟ᱾ ᱟᱨ ᱞᱤᱴᱟᱹ ᱡᱟᱭᱜᱟ ᱨᱮ ᱚᱠᱚᱭ ᱟᱬᱜᱚᱭᱮᱱᱟ? ᱮᱱᱠᱷᱟᱱ ᱟᱢᱟᱜ ᱥᱟᱶᱛᱟ ᱨᱮᱭᱟᱜ ᱫᱟᱲᱮ, ᱟᱢᱟᱜ ᱜᱚᱨᱟᱢ ᱨᱮᱭᱟᱜ ᱫᱟᱲᱮ ᱰᱷᱮᱨ ᱠᱟᱱᱟ, ᱰᱷᱮᱨ᱾ ᱟᱢ ᱦᱚᱲᱮᱢ ᱡᱩᱢᱤᱫ ᱫᱟᱲᱮᱭᱟᱠᱚᱣᱟ, ᱚᱱᱟ ᱥᱤᱥᱴᱮᱢ᱾ ᱟᱫᱚ ᱚᱱᱟ ᱥᱤᱥᱴᱮᱢ ᱛᱮ ᱦᱤᱡᱩᱜ ᱞᱟᱹᱜᱤᱫ ᱛᱮ, ᱥᱟᱶᱛᱟ ᱨᱮ ᱚᱱᱟ ᱥᱤᱥᱴᱮᱢ ᱛᱮ ᱦᱤᱡᱩᱜ ᱞᱟᱹᱜᱤᱫ ᱛᱮ ᱟᱵᱚ ᱚᱞ ᱪᱤᱠᱤ ᱪᱮᱫᱚᱜ ᱦᱩᱭᱩᱜᱼᱟ ᱢᱟᱲᱟᱝ᱾ ᱢᱟᱹᱡᱷᱤ ᱠᱚ ᱪᱮᱫ ᱦᱩᱭᱩᱜᱼᱟ, ᱟᱨ ᱚᱱᱟ ᱛᱟᱭᱚᱢ ᱜᱤᱫᱽᱨᱟᱹ ᱠᱚ᱾ ᱡᱟᱦᱟᱸᱭ ᱪᱮᱫ ᱤᱫᱤᱭᱮᱫᱟ ᱩᱱᱤ ᱢᱟᱹᱡᱷᱤ ᱠᱟᱛᱮ ᱡᱚᱛᱚ ᱠᱚ ᱪᱮᱫ᱾ ᱟᱨ ᱚᱱᱟ ᱥᱟᱶᱛᱮ ᱯᱟᱨᱟᱵᱽ ᱯᱩᱱᱟᱹᱭ ᱡᱟᱦᱟᱸᱭ ᱚᱞ ᱟᱠᱟᱫ, ᱚᱱᱟ ᱦᱤᱥᱟᱹᱵ ᱛᱮ ᱢᱟᱱᱟᱣ ᱵᱟᱛᱟᱣ ᱦᱩᱭᱩᱜᱼᱟ᱾ ᱟᱨ ᱡᱩᱫᱤ ᱚᱱᱟ ᱢᱤᱫ ᱦᱚᱲᱮ ᱵᱟᱭ ᱢᱟᱱᱟᱣᱮᱫ ᱠᱟᱱᱟ, ᱡᱮ ᱢᱤᱫ ᱦᱚᱲ ᱢᱮᱱᱟᱭ, "ᱤᱧ ᱫᱚ ᱵᱟᱹᱧ ᱵᱟᱲᱟᱭᱟ, ᱤᱧ ᱫᱚ ᱵᱟᱹᱧ, ᱟᱞᱮ ᱫᱚ ᱱᱚᱝᱠᱟ ᱜᱮᱞᱮ ᱢᱟᱱᱟᱣ ᱟᱹᱜᱩᱭᱟ", ᱩᱱᱤ ᱱᱟᱜ ᱢᱤᱫ ᱫᱤᱱ ᱦᱤᱞᱳᱜ ᱴᱷᱤᱠᱮ, ᱟᱢᱟᱜ ᱫᱟᱲᱮ ᱰᱷᱮᱨᱟ ᱪᱮ ᱟᱞᱮᱭᱟᱜ? ᱥᱟᱶᱛᱟ ᱡᱟᱦᱟᱸᱭ ᱚᱞ ᱟᱠᱟᱫᱼᱟ ᱜᱩᱨᱩ ᱜᱚᱢᱠᱮ, ᱜᱩᱨᱩ ᱜᱚᱢᱠᱮ ᱦᱚᱨ ᱰᱟᱦᱟᱨ ᱠᱚ ᱡᱟᱦᱟᱸᱭ ᱱᱟᱭᱠᱮ ᱥᱮᱵᱟᱭᱟ, ᱡᱟᱦᱟᱸᱭ ᱟᱨ ᱯᱟᱨᱟᱵᱽ ᱯᱩᱱᱟᱹᱭ ᱠᱚ ᱥᱮᱵᱟᱭᱟ, ᱚᱱᱟ ᱫᱟᱲᱮ ᱰᱷᱮᱨᱚᱜ ᱠᱟᱱᱟ ᱚᱱᱟ ᱜᱚᱨᱟᱢ ᱨᱮ, ᱡᱮ ᱚᱠᱟᱨᱮ ᱵᱟᱭ ᱥᱮᱵᱟ ᱚᱱᱟ ᱰᱷᱮᱨᱚᱜ ᱠᱟᱱᱟ᱾ ᱢᱤᱫ ᱫᱤᱱ ᱦᱤᱞᱳᱜ ᱩᱱᱤ ᱴᱷᱤᱠᱟᱹ᱾ ᱚᱱᱠᱟ ᱜᱮ ᱢᱤᱫᱴᱤᱡ ᱡᱟᱭᱜᱟ ᱨᱤᱧ ᱨᱚᱲ ᱞᱮᱫᱼᱟ, ᱚᱸᱰᱮ ᱢᱤᱫ ᱦᱚᱲ ᱴᱷᱤᱠᱟᱹ ᱧᱟᱢ ᱠᱮᱫᱟ᱾ ᱩᱱᱤ ᱱᱟᱭᱠᱮ ᱪᱮᱫ ᱮ ᱢᱮᱱ ᱠᱮᱫᱟ, "ᱤᱧ ᱱᱟᱭᱠᱮ ᱯᱮ ᱠᱚᱱ ᱚᱰᱚᱠ ᱤᱧ ᱯᱮ ᱢᱮᱱᱮᱫ, ᱤᱧ ᱫᱚ ᱵᱟᱹᱧ ᱵᱚᱸᱜᱟ ᱫᱟᱲᱮᱭᱟᱜᱼᱟ᱾ ᱟᱯᱮ ᱡᱟᱦᱟᱸ ᱫᱤᱱ ᱯᱮ ᱢᱮᱱᱮᱫᱼᱟ, ᱚᱢᱟᱵᱚᱥᱭᱟ ᱫᱤᱱ ᱤᱧ ᱫᱚ ᱡᱟᱦᱮᱨ ᱫᱚ ᱚᱰᱚᱠ ᱠᱷᱟᱱ ᱫᱚ ᱚᱰᱚᱠ ᱜᱮᱭᱟ ᱱᱟᱭᱠᱮ᱾ ᱴᱷᱤᱠᱟᱹ ᱩᱛᱟᱹᱨ ᱠᱟᱜᱼᱟᱭ, ᱞᱟᱹᱭ ᱩᱛᱟᱹᱨ᱾ ᱚᱱᱟ ᱡᱟᱭᱜᱟ ᱨᱮ ᱱᱚᱝᱠᱟ ᱜᱮ ᱨᱚᱲ ᱞᱮᱫᱼᱟ᱾ ᱴᱷᱤᱠᱟᱹᱭᱟ᱾ ᱟᱭᱳ ᱫᱚ ᱵᱟᱲᱟᱭ ᱦᱚᱪᱚᱭᱟ᱾ ᱟᱭᱳ ᱫᱚ ᱯᱟᱵᱽᱞᱤᱠ ᱮ ᱵᱟᱲᱟᱭ ᱦᱚᱪᱚᱭᱟ᱾ ᱟᱭᱳ ᱫᱚ ᱟᱢᱟᱜ ᱚᱠᱟ ᱠᱟᱱᱟ, ᱟᱢᱟᱜ ᱯᱟᱹᱨᱥᱤ, ᱟᱢᱟᱜ ᱪᱤᱠᱤ, ᱟᱢ ᱩᱨᱩᱢ ᱢᱮ, ᱡᱟᱹᱛᱤ ᱫᱷᱚᱨᱚᱢ ᱟᱢᱮᱢ ᱵᱟᱲᱟᱭᱟ᱾ ᱟᱢᱟᱜ ᱚᱲᱟᱜ ᱫᱩᱣᱟᱹᱨ ᱞᱟᱹᱜᱤᱫ ᱫᱚ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱟᱢᱟᱜ ᱡᱟᱹᱛᱤ ᱫᱷᱚᱨᱚᱢ ᱟᱯᱮ ᱜᱮ ᱧᱮᱞ ᱦᱩᱭᱩᱜᱼᱟ᱾ ᱛᱮᱦᱮᱧ ᱟᱞᱮ ᱞᱮ ᱧᱮᱞᱟ᱾ ᱛᱚ ᱥᱟᱭᱮᱱᱴᱤᱯᱷᱤᱠᱟᱞᱤ ᱟᱯᱮᱭᱟᱜ ᱫᱟᱲᱮ ᱴᱷᱤᱠᱟᱹᱭ ᱢᱮ᱾ ᱥᱮᱬᱟᱭ ᱢᱮᱱ ᱠᱷᱟᱱ ᱫᱚ ᱯᱟᱹᱨᱥᱤ ᱢᱟᱲᱟᱝ ᱥᱮᱬᱟᱭ ᱢᱮ, ᱯᱟᱹᱨᱥᱤ ᱥᱮᱬᱟᱭ ᱢᱮᱱ ᱠᱷᱟᱱ ᱫᱚ ᱚᱞ ᱢᱟᱲᱟᱝ ᱥᱮᱬᱟᱭ ᱢᱮ᱾ ᱠᱟᱨᱚᱱ ᱚᱞ ᱨᱮᱭᱟᱜ ᱫᱷᱚᱨᱚᱢ ᱫᱟᱲᱮ ᱢᱮᱱᱟᱜᱼᱟ ᱪᱮ ᱵᱟᱝ? ᱢᱮᱱᱟᱜᱼᱟ᱾ ᱪᱮᱫ ᱞᱮᱠᱟ ᱢᱮᱱᱟᱜᱼᱟ? ᱚᱛ ᱢᱩᱪᱟᱹᱫ᱾ ᱨᱚᱲ ᱨᱮᱭᱟᱜ ᱫᱷᱚᱨᱚᱢ ᱫᱟᱲᱮ ᱢᱮᱱᱟᱜᱼᱟ ᱪᱮ ᱵᱟᱝ? ᱚᱛ ᱢᱩᱪᱟᱹᱫ ᱥᱮ ᱵᱟᱝ? ᱚᱱᱟ ᱦᱚᱸ ᱢᱮᱱᱟᱜᱼᱟ᱾ ᱛᱚ ᱚᱱᱟ ᱜᱮ ᱛᱟᱢ, ᱟᱢᱟᱜ ᱛᱟᱢ ᱢᱮᱱᱟᱜᱼᱟ, ᱚᱱᱟᱭ ᱢᱮᱱᱟ᱾ ᱜᱩᱨᱩ ᱜᱚᱢᱠᱮ ᱢᱮᱱᱟ, ᱚᱞ ᱨᱮᱭᱟᱜ ᱫᱟᱲᱮ ᱚᱛ ᱢᱩᱪᱟᱹᱫ ᱥᱮ ᱵᱟᱝ ᱢᱩᱪᱟᱹᱫ ᱛᱟᱢ ᱢᱮᱱᱟᱜᱼᱟ, ᱨᱚᱲ ᱨᱮᱭᱟᱜ ᱫᱟᱲᱮ ᱚᱛ ᱢᱩᱪᱟᱹᱫ ᱥᱮ ᱵᱟᱝ ᱢᱩᱪᱟᱹᱫ ᱛᱟᱢ ᱢᱮᱱᱟᱜᱼᱟ᱾ ᱫᱷᱚᱨᱚᱢ ᱢᱟᱱᱮ ᱫᱚ ᱵᱚᱸᱜᱟ ᱫᱟᱲᱮ᱾ ᱵᱚᱸᱜᱟ ᱫᱟᱲᱮ ᱡᱟᱦᱟᱸᱭ ᱚᱢ ᱟᱠᱟᱫ, ᱚᱢ ᱟᱠᱟᱫ, ᱥᱤᱨᱡᱟᱹᱣ ᱟᱠᱟᱫ ᱫᱷᱟᱹᱨᱛᱤ, ᱩᱱᱤ ᱫᱚ ᱫᱷᱚᱨᱢᱚ ᱠᱚ ᱢᱮᱛᱟᱭᱟ᱾ ᱟᱢ ᱚᱱᱟ ᱞᱟᱹᱜᱤᱫ ᱢᱟᱹᱱᱢᱤ ᱡᱟᱱᱟᱢ, ᱫᱷᱚᱨᱢᱚ ᱩᱱᱤ ᱫᱚ ᱫᱷᱚᱨᱢᱚ᱾ ᱫᱷᱚᱨᱢᱚ ᱜᱮ ᱫᱷᱚᱨᱚᱢ ᱵᱚᱸᱜᱟ ᱫᱟᱲᱮ ᱦᱚᱲ᱾ ᱠᱤᱱᱛᱩ ᱟᱢᱟᱜ ᱫᱤᱥᱚᱢ, ᱟᱢᱟᱜ ᱡᱟᱹᱨᱤ, ᱟᱵᱚᱣᱟᱜ ᱫᱤᱥᱚᱢ, ᱟᱵᱚᱣᱟᱜ ᱞᱟᱹᱭ ᱞᱮᱠᱷᱟᱱ ᱟᱢᱟᱜ ᱚᱞ ᱟᱨ ᱨᱚᱲ ᱛᱮ ᱟᱢᱟᱜ ᱫᱤᱥᱚᱢ ᱥᱚᱢᱟᱡᱽ ᱪᱟᱞᱟᱣ ᱦᱩᱭᱩᱜᱼᱟ᱾ ᱚᱱᱟᱛᱮ ᱪᱟᱞᱟᱣ ᱞᱮᱱᱠᱷᱟᱱ ᱩᱱᱤ ᱟᱡᱟᱜ ᱟᱹᱭᱫᱟᱹᱨᱤ ᱧᱟᱢᱟ᱾ ᱢᱟᱹᱡᱷᱤ ᱢᱟᱯᱟᱡᱷᱤ ᱠᱚ ᱡᱚᱛᱚ ᱯᱩᱭᱥᱟᱹ ᱥᱚᱨᱠᱟᱨ ᱮ ᱤᱫᱤᱭᱟ᱾ ᱥᱠᱩᱞ ᱠᱚ ᱡᱚᱛᱚ ᱚᱱᱟ ᱯᱚᱭᱥᱟ ᱡᱚᱛᱚᱭ ᱵᱟᱫᱽᱫᱷᱚᱜᱼᱟ᱾ ᱟᱡᱟᱜ ᱡᱮᱦᱮᱛᱩ ᱚᱱᱟ ᱟᱡ ᱮ ᱵᱟᱫᱽᱫᱷᱚᱜᱼᱟ, ᱚᱱᱟ ᱪᱟᱞᱟᱣ᱾ ᱟᱡ ᱵᱟᱭ ᱥᱟᱵ ᱫᱟᱲᱮᱭᱟᱜᱼᱟ, ᱟᱵᱚᱣᱟᱜ ᱜᱚᱨᱟᱢ ᱵᱟᱭ ᱥᱟᱵ ᱫᱟᱲᱮᱭᱟᱜᱼᱟ᱾ ᱟᱵᱚᱣᱟᱜ ᱜᱚᱨᱟᱢ ᱥᱟᱵ ᱞᱟᱹᱜᱤᱫ ᱛᱮ, ᱟᱵᱚᱣᱟᱜ ᱜᱚᱨᱟᱢ ᱥᱟᱵ ᱞᱟᱹᱜᱤᱫ ᱛᱮ, ᱟᱵᱚᱣᱟᱜ ᱥᱟᱶᱛᱟ ᱵᱮᱨᱮᱫ ᱥᱟᱵ ᱞᱟᱹᱜᱤᱫ ᱛᱮ ᱯᱚᱞᱤᱥᱤ ᱵᱮᱱᱟᱣ ᱠᱟᱛᱮ ᱚᱱᱠᱟᱭ ᱚᱞᱮᱜᱼᱟ, ᱚᱱᱠᱟᱜᱮ ᱰᱩᱯᱞᱤᱠᱮᱴ ᱤᱭᱟᱹ ᱠᱟᱛᱮ ᱚᱱᱠᱟ ᱥᱤᱥᱴᱮᱢ ᱵᱮᱱᱟᱣᱮᱜᱼᱟ, ᱡᱟᱦᱟᱸ ᱯᱚᱨᱮ ᱟᱵᱚᱣᱟᱜ ᱜᱚᱨᱟᱢ ᱠᱚ ᱮᱲᱮᱭᱟ᱾ ᱟᱵᱚᱣᱟᱜ ᱫᱚ ᱠᱚ ᱩᱭᱦᱟᱹᱨ ᱮᱴᱟᱜ ᱦᱮᱸ, ᱚᱞ ᱪᱤᱠᱤ ᱪᱮᱫ ᱮ ᱧᱟᱢᱟ? ᱚᱱᱠᱟ ᱪᱮᱫ ᱫᱚ ᱚᱞ ᱪᱤᱠᱤ ᱡᱚᱛᱚ ᱠᱷᱚᱱᱟᱜ ᱢᱟᱨᱟᱝ ᱫᱟᱲᱮ ᱠᱟᱱᱟ᱾ ᱟᱨ ᱥᱤᱨᱡᱚᱱᱤᱭᱟᱹ ᱫᱟᱲᱮ ᱠᱟᱱᱟ᱾ ᱪᱮᱫ ᱞᱟᱹᱜᱤᱫ? ᱢᱟᱹᱱᱢᱤ ᱨᱮᱭᱟᱜ ᱡᱟᱦᱟᱸ ᱜᱮ ᱟᱲᱟᱝ ᱢᱮᱱᱟᱜᱼᱟ, ᱪᱷᱚᱴᱤ ᱨᱟᱦᱟ ᱟᱲᱟᱝ ᱢᱮᱱᱟᱜᱼᱟ, ᱪᱷᱚᱴᱤ ᱨᱟᱦᱟ ᱟᱲᱟᱝ ᱫᱚ ᱣᱟᱨᱞᱰ ᱨᱮᱭᱟᱜ ᱞᱮᱝᱜᱩᱭᱮᱡᱽ ᱨᱚᱲᱚᱜ ᱟᱨ ᱯᱩᱥᱴᱟᱹᱣ ᱥᱟᱺᱦᱤᱡ ᱨᱚᱲᱚᱜ᱾ ᱪᱮᱫ ᱞᱟᱹᱜᱤᱫ? ᱱᱚᱣᱟ ᱥᱤᱨᱡᱚᱱᱤᱭᱟᱹ ᱢᱟᱹᱱᱢᱤ ᱟᱲᱟᱝ᱾ ᱯᱨᱚᱛᱷᱚᱢ ᱪᱮᱫ ᱞᱮᱠᱟ ᱥᱤᱨᱡᱚᱱ ᱢᱟᱹᱱᱢᱤ ᱥᱤᱨᱡᱚᱱ, ᱢᱟᱹᱱᱢᱤ ᱯᱨᱚᱛᱷᱚᱢ ᱨᱚᱲ ᱪᱮᱫ ᱮ ᱨᱚᱲ ᱠᱟᱱᱟ? ᱯᱨᱚᱛᱷᱚᱢ ᱨᱚᱲ ᱮ ᱨᱚᱲ ᱠᱟᱱᱟ ᱣᱟ, ᱣᱟ, ᱣᱟ ᱮ ᱨᱚᱲ ᱠᱟᱱᱟ ᱯᱨᱚᱛᱷᱚᱢ᱾ ᱜᱤᱫᱽᱨᱟᱹ ᱱᱟᱣᱟ ᱞᱮᱠᱟᱭ ᱡᱚᱱᱢᱚ ᱠᱟᱛᱮ ᱣᱟ, ᱣᱟ ᱨᱟᱜᱮ᱾ ᱯᱟᱴᱷᱟᱱ ᱜᱤᱫᱽᱨᱟᱹ ᱦᱚᱸ ᱚᱱᱠᱟ ᱜᱮ ᱨᱟᱜᱮ, ᱤᱝᱨᱮᱡᱽ ᱜᱤᱫᱽᱨᱟᱹ ᱦᱚᱸ ᱚᱱᱠᱟ ᱜᱮ ᱨᱟᱜᱮ᱾ ᱦᱮᱸ, ᱩᱱᱤ ᱦᱚᱸ ᱚᱱᱠᱟ ᱜᱮ ᱨᱟᱜᱮ, ᱯᱟᱴᱷᱟᱱ ᱜᱤᱫᱽᱨᱟᱹ ᱦᱚᱸ ᱚᱱᱠᱟ ᱜᱮ ᱨᱟᱜᱮ, ᱵᱮᱝᱜᱟᱞᱤ ᱜᱤᱫᱽᱨᱟᱹ ᱦᱚᱸ ᱨᱚᱲᱮ᱾ ᱦᱮᱸ ᱪᱮ? ᱩᱱᱠᱩ ᱫᱚ ᱵᱮᱝᱜᱟᱞᱤ ᱛᱮᱠᱚ ᱨᱚᱲ ᱠᱟᱱᱟ, ᱩᱱᱠᱩ ᱤᱝᱞᱤᱥ ᱛᱮᱠᱚ ᱨᱚᱲ ᱠᱟᱱᱟ, ᱡᱚᱛᱚ ᱠᱚ ᱨᱚᱲ, ᱟᱵᱚ ᱨᱚᱲ ᱠᱟᱱᱟ, ᱟᱨ ᱵᱚ ᱵᱩᱡᱷᱟᱹᱣ ᱪᱮᱫ ᱠᱷᱟᱹᱛᱤᱨ? ᱟᱵᱚᱣᱟᱜ ᱫᱚ ᱥᱤᱨᱡᱚᱱᱤᱭᱟᱹ ᱨᱚᱲ ᱠᱟᱱᱟ᱾ ᱟᱵᱚᱣᱟᱜ ᱱᱚᱣᱟ ᱚᱣᱟᱝ, ᱚᱣᱟᱝ, ᱚᱣᱟᱝ ᱡᱟᱦᱟᱸᱭ ᱨᱚᱲᱟ, ᱚᱣᱟᱝ ᱨᱮ ᱟᱭᱳ ᱵᱟᱵᱟ᱾ ᱚᱣᱟᱝ, ᱚᱣᱟᱝ ᱨᱮᱭᱟᱜ ᱢᱟᱱᱮ ᱫᱚ ᱦᱩᱭᱩᱜ ᱠᱟᱱᱟ, ᱚᱣᱟᱝ ᱨᱤᱱᱤᱡ, ᱭᱩᱱᱤᱵᱷᱟᱨᱥ ᱨᱤᱱᱤᱡ ᱟᱭᱳ ᱟᱨ ᱵᱟᱵᱟ, ᱩᱱᱠᱤᱱ ᱮᱢ ᱨᱟᱜ ᱠᱮᱫᱟ᱾ ᱟᱫᱚ ᱟᱠᱚ ᱫᱚ ᱚᱱᱟ ᱦᱤᱥᱟᱹᱵ ᱛᱮ ᱟᱠᱚᱣᱟᱜ ᱵᱷᱟᱥᱟ ᱠᱚᱫᱚ ᱠᱚ ᱥᱮᱵᱟ ᱠᱮᱫᱟ, ᱨᱚᱲᱮᱫᱼᱟ ᱠᱚ ᱠᱟᱱ, ᱚᱞᱮᱫᱼᱟ ᱠᱚ, ᱫᱤᱥᱚᱢ ᱠᱚ ᱧᱟᱢ᱾ ᱟᱵᱚ ᱫᱚ ᱟᱵᱚᱣᱟᱜ ᱦᱤᱥᱟᱹᱵ ᱛᱮ ᱡᱟᱦᱟᱸ ᱞᱤᱫᱩᱨᱩᱢ ᱠᱚ ᱞᱟᱹᱭ ᱠᱟᱜ, ᱚᱱᱟ ᱦᱤᱥᱟᱹᱵ ᱛᱮ ᱵᱟᱵᱚ ᱥᱮᱵᱟᱭᱟ, ᱵᱟᱵᱚ ᱨᱚᱲᱮᱫ, ᱜᱚᱡᱮᱫᱼᱟ ᱵᱚ, ᱵᱟᱵᱚ ᱡᱩᱢᱤᱫᱚᱜ᱾ ᱴᱷᱤᱠ ᱟᱪᱷᱮ? ᱛᱚ ᱟᱵᱚ ᱚᱱᱟ ᱥᱟᱶᱛᱟ ᱨᱮ ᱡᱩᱢᱤᱫᱚᱜ ᱦᱩᱭ ᱟᱵᱚᱱᱟ, ᱥᱟᱶᱛᱮ ᱛᱟᱦᱮᱸ ᱦᱩᱭᱩᱜᱼᱟ᱾